ᱯᱮᱯᱟᱨ ᱨᱮᱱᱟᱜ ᱱᱚᱣᱟ ᱥᱤᱢᱯᱤᱞ ᱡᱤᱱᱤᱥ ᱟᱹᱰᱤ ᱠᱷᱟᱱ ᱟᱹᱰᱤ ᱜᱮ ᱞᱟᱹᱠᱛᱤ ᱜᱮᱭᱟ᱾ ᱱᱩᱭ ᱠᱷᱟᱹᱛᱤᱨ ᱜᱮ ᱥᱩᱠ ᱨᱮᱱᱟᱜ ᱴᱟᱪ ᱮᱢ ᱦᱟᱛᱟᱣ ᱫᱟᱲᱮᱭᱟᱜᱼᱟ᱾ ᱫᱤᱥᱚᱢ ᱨᱮ ᱡᱷᱚᱛᱚ ᱦᱚᱲ ᱜᱮ ᱢᱤᱫ ᱵᱟᱨ ᱯᱩᱭᱥᱟᱹ ᱤᱱᱠᱟᱢ ᱞᱟᱹᱜᱤᱫ ᱥᱮᱛᱟᱜ ᱠᱷᱚᱱ ᱟᱹᱭᱩᱵ ᱫᱷᱟᱹᱵᱤᱡ ᱱᱟᱱᱟ ᱦᱩᱱᱟᱹᱨ ᱵᱚᱱ ᱠᱟᱹᱢᱤ ᱠᱟᱱᱟ᱾ ᱱᱟᱦᱟᱜ ᱡᱩᱜᱽ ᱨᱮ ᱠᱟᱹᱣᱰᱤ ᱟᱹᱰᱤ ᱠᱷᱟᱱ ᱟᱹᱰᱤ ᱜᱮ ᱤᱢᱯᱚᱨᱴᱮᱱᱴ ᱡᱤᱱᱤᱥ ᱞᱮᱠᱟᱛᱮ ᱛᱤᱸᱜᱩ ᱟᱠᱟᱱᱟ᱾ ᱪᱮᱫᱟᱜ ᱥᱮ ᱱᱟᱯᱟᱭ ᱥᱠᱩᱞ ᱨᱮ ᱜᱤᱫᱽᱨᱟᱹ ᱯᱤᱫᱽᱨᱟᱹ ᱠᱚ ᱮᱰᱢᱤᱥᱚᱱ ᱞᱟᱹᱜᱤᱫ ᱦᱚᱸ ᱠᱟᱹᱣᱰᱤ ᱞᱟᱜᱟᱜ ᱠᱟᱱᱟ, ᱵᱷᱟᱜᱮ ᱡᱚᱢ ᱧᱩ ᱞᱟᱹᱜᱤᱫ ᱦᱚᱸ ᱠᱟᱹᱣᱰᱤ ᱞᱟᱜᱟᱜ ᱠᱟᱱᱟ, ᱢᱤᱫ ᱫᱤᱥᱚᱢ ᱠᱷᱚᱱ ᱟᱨ ᱢᱤᱫ ᱫᱤᱥᱚᱢ ᱛᱮ ᱥᱮᱱᱚᱜ ᱞᱟᱹᱜᱤᱫ ᱦᱚᱸ ᱠᱟᱹᱣᱰᱤ ᱞᱟᱜᱟᱜ ᱠᱟᱱᱟ, ᱵᱷᱟᱜᱮ ᱦᱚᱥᱯᱤᱴᱟᱞ ᱨᱮ ᱴᱨᱤᱴᱢᱮᱱᱴ ᱞᱟᱹᱜᱤᱫ ᱦᱚᱸ ᱠᱟᱹᱣᱰᱤ ᱞᱟᱜᱟᱜ ᱠᱟᱱᱟ᱾ ᱟᱞᱮᱨᱮᱱ ᱴᱤᱢ ᱢᱤᱫᱴᱟᱝ ᱰᱮᱴᱟ ᱨᱤᱥᱟᱨᱪ ᱠᱟᱛᱮ ᱠᱚ ᱧᱟᱢ ᱟᱠᱟᱫᱟ, ᱚᱱᱟ ᱫᱚᱯᱮ ᱟᱸᱡᱚᱢ ᱞᱮᱱᱠᱷᱟᱱ ᱵᱚᱦᱚᱜ ᱟᱹᱪᱩᱨ ᱜᱚᱫᱚᱜ ᱛᱟᱯᱮᱭᱟ᱾ ᱚᱱᱟ ᱫᱚ ᱱᱚᱝᱠᱟ, ᱟᱵᱚ ᱵᱷᱟᱨᱚᱛ ᱫᱤᱥᱚᱢ ᱨᱮ ᱡᱟᱦᱟᱸᱭ ᱠᱚᱲᱟ ᱠᱩᱲᱤ ᱜᱤᱫᱽᱨᱟᱹ ᱠᱚ ᱦᱟᱭᱟᱨ ᱮᱰᱩᱠᱮᱴᱮᱰ, ᱢᱮᱱᱫᱚ ᱜᱨᱮᱡᱩᱭᱮᱥᱚᱱ, ᱢᱟᱥᱴᱟᱨᱥ ᱰᱤᱜᱽᱨᱤ ᱠᱚᱠᱚ ᱠᱚᱢᱯᱞᱤᱴ ᱟᱠᱟᱫᱟ, ᱩᱱᱠᱩ ᱫᱚ 70% ᱠᱷᱚᱱ 80% ᱠᱚᱣᱟᱜ ᱜᱮ ᱢᱟᱱᱛᱷᱞᱤ ᱤᱱᱠᱟᱢ 5000 ᱵᱷᱤᱛᱤᱨ ᱨᱮ, ᱠᱤᱪᱷᱩ ᱠᱚᱣᱟᱜ ᱫᱚ ᱯᱩᱨᱟᱹ ᱜᱮ ᱡᱤᱨᱳ᱾ ᱚᱱᱟ ᱡᱟᱭᱜᱟ ᱨᱮ ᱡᱟᱦᱟᱸᱭ ᱠᱚᱲᱟ ᱠᱩᱲᱤ ᱜᱤᱫᱽᱨᱟᱹ ᱠᱚ ᱠᱞᱟᱥ 10, 12 ᱫᱷᱟᱹᱵᱤᱡ ᱠᱚ ᱯᱟᱲᱦᱟᱣ ᱟᱠᱟᱱᱟ, ᱩᱱᱠᱩ ᱠᱚᱫᱚ 90% ᱜᱮ ᱢᱟᱱᱛᱷᱞᱤ ᱤᱱᱠᱟᱢ ᱛᱟᱠᱚ 10,000 ᱠᱷᱚᱱ 15,000᱾ ᱠᱟᱨᱚᱱ ᱫᱚ ᱦᱩᱭᱩᱜ ᱠᱟᱱᱟ, ᱡᱟᱦᱟᱸᱭ ᱠᱚ ᱦᱟᱭᱟᱨ ᱮᱰᱩᱠᱮᱴᱮᱰ ᱠᱮᱴᱟᱜᱚᱨᱤ ᱨᱮᱠᱚ ᱯᱟᱲᱟᱜ ᱠᱟᱱᱟ, ᱩᱱᱠᱩ ᱠᱚᱫᱚ ᱜᱚᱵᱷᱚᱨᱱᱢᱮᱱᱴ ᱡᱚᱵ ᱟᱥᱟ ᱨᱮ ᱢᱮᱱᱟᱜ ᱠᱚᱣᱟ, ᱢᱮᱱᱠᱷᱟᱱ ᱤᱱᱰᱤᱭᱟᱱ ᱜᱚᱵᱷᱚᱨᱱᱢᱮᱱᱴ ᱫᱚ ᱡᱚᱵ ᱜᱮ ᱵᱟᱭ ᱮᱢᱟ ᱠᱚ ᱠᱟᱱᱟ᱾ ᱟᱨ ᱡᱟᱦᱟᱸᱭ ᱠᱚᱫᱚ 10, 12 ᱫᱷᱟᱹᱵᱤᱡ ᱠᱚ ᱯᱟᱲᱦᱟᱣ ᱟᱠᱟᱱᱟ, ᱩᱱᱠᱩ ᱫᱚ ᱢᱮᱠᱥᱤᱢᱟᱢ ᱠᱚᱜᱮ ᱠᱚ ᱵᱟᱲᱟᱭᱟ ᱡᱮ ᱟᱞᱮ ᱫᱚ ᱜᱚᱵᱷᱚᱨᱱᱢᱮᱱᱴ ᱡᱚᱵ ᱛᱤᱥ ᱦᱚᱸ ᱵᱟᱝᱞᱮ ᱧᱟᱢᱟ, ᱚᱱᱟᱛᱮ ᱱᱟᱱᱟ ᱦᱩᱱᱟᱹᱨ ᱠᱳᱢᱯᱟᱱᱤ ᱡᱚᱵ ᱠᱚ ᱠᱚᱨᱟᱣ ᱮᱫᱟ᱾ ᱡᱚᱛᱚ ᱠᱷᱚᱱ ᱢᱟᱨᱟᱝ ᱯᱨᱚᱵᱞᱮᱢ ᱟᱨ ᱥᱟᱹᱨᱤ ᱠᱟᱛᱷᱟ ᱫᱚ ᱦᱩᱭᱩᱜ ᱠᱟᱱᱟ, ᱟᱵᱚ ᱤᱱᱰᱤᱭᱟᱱ ᱠᱚᱫᱚ ᱯᱨᱟᱭᱵᱷᱮᱴ ᱡᱚᱵ, ᱢᱮᱱᱫᱚ ᱠᱳᱢᱯᱟᱱᱤ ᱨᱮ ᱡᱚᱵ ᱫᱚ ᱵᱷᱟᱜᱮ ᱱᱚᱡᱚᱨ ᱛᱮ ᱵᱟᱝᱵᱚᱱ ᱧᱮᱞᱟ᱾ ᱟᱹᱰᱤ ᱚᱠᱛᱚ ᱱᱚᱝᱠᱟ ᱦᱚᱸ ᱧᱮᱞ ᱦᱩᱭ ᱠᱟᱱᱟ, ᱡᱩᱫᱤ ᱟᱢᱮᱢ ᱞᱟᱹᱭ ᱠᱟᱫᱟ ᱤᱧ ᱫᱚ ᱯᱨᱟᱭᱵᱷᱮᱴ ᱡᱚᱵ ᱟᱹᱧ, ᱚᱯᱳᱡᱤᱴ ᱯᱟᱨᱥᱮᱱ ᱟᱢ ᱟᱹᱰᱤ ᱱᱚᱨᱢᱟᱞ ᱟᱨ ᱥᱤᱢᱯᱤᱞ ᱮ ᱢᱚᱱᱮ ᱢᱮᱭᱟ᱾ ᱱᱚᱣᱟ ᱠᱷᱟᱹᱛᱤᱨ ᱜᱮ ᱦᱟᱭᱟᱨ ᱮᱰᱩᱠᱮᱴᱮᱰ ᱠᱚᱲᱟ ᱠᱩᱲᱤ ᱠᱚ ᱯᱨᱟᱭᱵᱷᱮᱴ ᱡᱚᱵ ᱵᱟᱝ ᱠᱚ ᱠᱚᱨᱟᱣ ᱮᱫᱟ᱾ ᱢᱮᱱᱠᱷᱟᱱ ᱱᱚᱣᱟ ᱠᱚᱫᱚ ᱯᱩᱨᱟᱹᱯᱩᱨᱤ ᱜᱮ ᱟᱵᱚᱣᱟᱜ ᱢᱤᱥᱠᱚᱱᱥᱮᱯᱥᱮᱱ ᱠᱟᱱᱟ᱾ ᱫᱷᱟᱹᱨᱛᱤᱯᱩᱨᱤ ᱨᱮ ᱚᱠᱟ ᱡᱚᱵ ᱦᱚᱸ ᱵᱟᱝ ᱵᱟᱹᱲᱤᱡᱟ, ᱡᱷᱚᱛᱚ ᱜᱮ ᱱᱟᱯᱟᱭᱟ᱾ ᱟᱢᱟᱜ ᱩᱭᱦᱟᱹᱨ ᱵᱷᱟᱵᱽᱱᱟ ᱜᱮ ᱵᱟᱹᱲᱤᱡ ᱛᱟᱢᱟ᱾ ᱚᱱᱟᱛᱮ ᱠᱳᱢᱯᱟᱱᱤ ᱥᱮ ᱯᱨᱟᱭᱵᱷᱮᱴ ᱡᱚᱵ ᱠᱚᱫᱚ ᱟᱹᱰᱤ ᱦᱩᱰᱤᱧᱮᱢ ᱢᱚᱱᱮᱭᱟ᱾ ᱛᱮᱦᱮᱧ ᱡᱟᱦᱟᱸᱭ ᱱᱚᱣᱟ ᱵᱷᱤᱰᱤᱭᱳ ᱯᱮ ᱧᱮᱞ ᱮᱫᱟ, ᱟᱯᱮ ᱠᱚ ᱢᱩᱫᱽᱨᱮ ᱡᱟᱦᱟᱸᱭ ᱠᱚᱣᱟᱜ ᱤᱱᱠᱟᱢ ᱱᱤᱛ ᱫᱷᱟᱹᱵᱤᱡ ᱛᱮ ᱡᱤᱨᱳ, ᱢᱮᱱᱫᱚ 1 ᱴᱟᱠᱟ ᱦᱚᱸ ᱵᱟᱝ ᱯᱮ ᱤᱱᱠᱟᱢ ᱮᱫᱟ, ᱟᱞᱚ ᱯᱮ ᱴᱮᱱᱥᱮᱱᱚᱜᱼᱟ᱾ ᱟᱞᱮ ᱚᱞ ᱤᱛᱩᱱ ᱯᱟᱦᱴᱟ ᱥᱮᱫ ᱠᱷᱚᱱ ᱢᱤᱫᱴᱟᱝ ᱯᱨᱚᱡᱮᱠᱴ ᱞᱮ ᱥᱴᱟᱨᱴ ᱟᱠᱟᱫᱟ, ᱡᱟᱦᱟᱸ ᱨᱮᱱᱟᱜ ᱧᱩᱛᱩᱢ ᱫᱚ ᱦᱩᱭᱩᱜ ᱠᱟᱱᱟ ᱚᱞ ᱤᱛᱩᱱ ᱥᱳᱥᱟᱞ ᱢᱤᱰᱤᱭᱟ ᱯᱨᱚᱡᱮᱠᱴ᱾ ᱱᱚᱣᱟ ᱯᱨᱚᱡᱮᱠᱴ ᱛᱟᱞᱟᱛᱮ ᱟᱞᱮ ᱞᱮ ᱜᱟᱭᱤᱰ ᱮᱫ ᱠᱚᱣᱟ ᱡᱮ ᱥᱳᱥᱟᱞ ᱢᱤᱰᱤᱭᱟ, ᱢᱮᱱᱫᱚ ᱯᱷᱮᱥᱵᱩᱠ, ᱤᱱᱥᱴᱟᱜᱨᱟᱢ ᱟᱨ ᱤᱭᱩᱴᱤᱭᱩᱵ ᱠᱷᱚᱱ ᱚᱠᱟ ᱞᱮᱠᱟ ᱠᱟᱛᱮ ᱟᱹᱰᱤ ᱤᱡᱤᱞᱤ ᱤᱱᱠᱟᱢ ᱜᱟᱱᱚᱜᱼᱟ᱾ ᱚᱱᱞᱤ 1000 ᱨᱩᱯᱤᱥ ᱮᱢ ᱠᱟᱛᱮ 2000 ᱨᱤᱞᱥ ᱞᱮ ᱮᱢᱟ ᱠᱚ ᱠᱟᱱᱟ᱾ ᱟᱨ ᱱᱚᱣᱟ ᱚᱠᱟ ᱞᱮᱠᱟ ᱠᱟᱛᱮ ᱠᱚ ᱯᱳᱥᱴᱟ ᱵᱟᱝ ᱯᱮ ᱯᱳᱥᱴᱟ, ᱱᱚᱣᱟ ᱠᱚ ᱥᱟᱱᱟᱢ ᱠᱚᱜᱮ ᱞᱮ ᱜᱟᱭᱤᱰ ᱮᱫ ᱠᱚᱣᱟ᱾ ᱢᱟ ᱮᱱᱠᱷᱟᱱ ᱟᱢ ᱦᱚᱸ ᱡᱩᱫᱤ ᱱᱚᱣᱟ ᱯᱨᱚᱡᱮᱠᱴ ᱨᱮ ᱥᱮᱞᱮᱫ ᱵᱩᱡᱷᱟᱹᱣ ᱢᱮ ᱠᱷᱟᱱ ᱮᱢ ᱟᱠᱟᱱ ᱦᱳᱣᱟᱴᱥᱮᱯ ᱱᱚᱢᱵᱚᱨ ᱨᱮ ᱦᱟᱭ ᱥᱮᱱᱰ ᱟᱹᱧ ᱯᱮ᱾ ᱚᱸᱰᱮ ᱜᱮ ᱤᱧ ᱵᱟᱹᱠᱤ ᱡᱚᱛᱚ ᱰᱤᱴᱮᱞᱥ ᱤᱧ ᱵᱟᱲᱟᱭ ᱦᱚᱪᱚ ᱯᱮᱭᱟ᱾ ᱦᱮᱸ, ᱯᱩᱭᱥᱟᱹ ᱫᱚ ᱰᱟᱭᱨᱮᱠᱴᱞᱤ ᱨᱟᱹᱥᱠᱟᱹ ᱵᱟᱭ ᱮᱢᱟᱢᱟᱭ᱾ ᱡᱟᱦᱟᱸ ᱡᱤᱱᱤᱥᱮᱢ ᱧᱟᱢ ᱞᱮᱱᱠᱷᱟᱱ ᱟᱢ ᱨᱟᱹᱥᱠᱟᱹᱢ ᱧᱟᱢᱟ, ᱚᱱᱟ ᱠᱟᱹᱣᱰᱤ ᱮᱢ ᱫᱟᱲᱮᱭᱟᱢᱟᱭ ᱥᱮ ᱠᱟᱹᱣᱰᱤ ᱠᱤᱨᱤᱧ ᱠᱟᱛᱮ ᱮᱢ ᱫᱟᱲᱮᱭᱟᱢᱟᱭ᱾ ᱢᱚᱱᱮ ᱢᱮ, ᱱᱚᱣᱟ ᱜᱚᱨᱚᱢ ᱨᱮ ᱟᱢ ᱢᱤᱫᱴᱟᱝ ᱯᱷᱮᱱ ᱦᱟᱛᱟᱣ ᱵᱩᱡᱷᱟᱹᱣᱮᱫ ᱢᱮᱭᱟ, ᱪᱮᱫᱟᱜ ᱥᱮ ᱢᱤᱫᱴᱟᱝ ᱯᱷᱮᱱᱮᱢ ᱦᱟᱛᱟᱣ ᱞᱮᱱᱠᱷᱟᱱ ᱠᱟᱹᱴᱤᱡ ᱦᱚᱞᱮᱣ ᱱᱚᱣᱟ ᱜᱚᱨᱚᱢ ᱨᱮ ᱥᱟᱱᱛᱤᱢ ᱧᱟᱢᱟ, ᱟᱨ ᱚᱱᱟ ᱯᱷᱮᱱ ᱫᱚ ᱯᱷᱨᱤ ᱛᱮᱫᱚ ᱛᱤᱥ ᱦᱚᱸ ᱵᱟᱝ ᱮᱢ ᱧᱟᱢᱟ, ᱯᱩᱭᱥᱟᱹ ᱫᱤᱭᱮ ᱜᱮ ᱠᱤᱨᱤᱧ ᱦᱩᱭᱩᱜ ᱛᱟᱢᱟ᱾ ᱠᱟᱹᱣᱰᱤ ᱫᱚ ᱠᱷᱟᱹᱞᱤ ᱥᱟᱱᱛᱤ ᱥᱮ ᱥᱩᱠ ᱫᱚ ᱵᱟᱭ ᱮᱢᱟᱢᱟᱭ, ᱟᱢᱟᱜ ᱴᱟᱭᱤᱢ ᱦᱚᱸᱭ ᱵᱟᱧᱪᱟᱣ ᱛᱟᱢᱟᱭ᱾ ᱢᱚᱱᱮ ᱢᱮ, ᱟᱢ ᱡᱟᱦᱟᱸ ᱨᱮᱢ ᱛᱟᱦᱮᱱᱟ, ᱢᱮᱱᱫᱚ ᱟᱢᱟᱜ ᱚᱲᱟᱜ ᱠᱷᱚᱱᱟᱜ ᱦᱚᱥᱯᱤᱴᱟᱞ ᱨᱮᱱᱟᱜ ᱰᱤᱥᱴᱮᱱᱥ ᱟᱹᱰᱤᱴᱟᱜ ᱜᱮ ᱥᱟᱺᱜᱤᱧ ᱜᱮᱭᱟ, ᱢᱮᱱᱫᱚ ᱟᱢᱟᱜ ᱚᱲᱟᱜ ᱠᱷᱚᱱ ᱦᱚᱥᱯᱤᱴᱟᱞ ᱟᱹᱰᱤ ᱜᱮ ᱥᱟᱺᱜᱤᱧ ᱜᱮᱭᱟ᱾ ᱟᱢᱟᱜ ᱡᱟᱦᱟᱱᱟᱜ ᱜᱮ ᱚᱱᱠᱟᱱ ᱵᱟᱹᱲᱤᱡ ᱦᱩᱭᱱᱟ ᱥᱮ ᱦᱚᱲᱢᱚ ᱵᱟᱹᱲᱤᱡ ᱮᱱ ᱛᱟᱢᱟ ᱥᱮ ᱟᱯᱮ ᱨᱮᱱ ᱯᱷᱮᱢᱮᱞᱤ ᱠᱚᱨᱮᱱ ᱡᱟᱦᱟᱸᱭᱟᱜ ᱜᱮ ᱦᱚᱲᱢᱚ ᱵᱟᱹᱲᱤᱡ ᱮᱱ ᱛᱟᱠᱚᱣᱟ, ᱟᱢ ᱦᱚᱥᱯᱤᱴᱟᱞ ᱮᱢ ᱥᱮᱱᱚᱜᱼᱟ᱾ ᱟᱢ ᱴᱷᱮᱱ ᱡᱩᱫᱤ ᱠᱟᱹᱣᱰᱤ ᱛᱟᱦᱮᱱᱟ, ᱟᱢ ᱢᱤᱫᱴᱟᱝ ᱜᱟᱹᱰᱤᱢ ᱨᱮᱱᱴ ᱫᱟᱲᱮᱭᱟᱜᱼᱟ, ᱢᱮᱱᱫᱚ ᱵᱷᱟᱲᱟ ᱫᱟᱲᱮᱭᱟᱜᱼᱟᱢ᱾ ᱟᱨ ᱡᱩᱫᱤ ᱠᱟᱹᱣᱰᱤ ᱵᱟᱝ ᱛᱟᱦᱮᱱ ᱛᱟᱢᱟ, ᱟᱢ ᱛᱟᱲᱟᱢ ᱛᱮ ᱥᱮᱱᱚᱜ ᱦᱩᱭᱩᱜ ᱛᱟᱢᱟ ᱥᱮ ᱟᱨᱚ ᱡᱟᱦᱟᱱᱟᱜ ᱠᱤᱪᱷᱩ ᱛᱮ ᱥᱮᱱᱚᱜ ᱦᱩᱭᱩᱜ ᱛᱟᱢᱟ, ᱚᱱᱠᱟ ᱛᱮᱫᱚ ᱟᱢ ᱴᱷᱮᱱ ᱩᱱᱟᱹᱜ ᱴᱟᱭᱤᱢ ᱵᱟᱢ ᱧᱟᱢᱟ᱾ ᱚᱱᱛᱮ ᱫᱚ ᱡᱟᱦᱟᱸᱭ ᱯᱮᱥᱮᱱᱴ ᱠᱟᱱᱟᱭ, ᱩᱱᱤᱭᱟᱜ ᱚᱵᱚᱥᱛᱷᱟ ᱵᱟᱹᱲᱤᱡ ᱦᱚᱸ ᱵᱟᱹᱲᱤᱡ ᱫᱟᱲᱮᱭᱟᱜ ᱛᱟᱭᱟ᱾ ᱱᱚᱣᱟ ᱜᱮ ᱦᱩᱭᱩᱜ ᱠᱟᱱᱟ, ᱠᱟᱹᱣᱰᱤ ᱟᱢᱟᱜ ᱴᱟᱭᱤᱢᱮ ᱵᱟᱧᱪᱟᱣ ᱠᱮᱫ ᱛᱟᱢᱟ᱾ ᱠᱟᱹᱣᱰᱤ ᱛᱮ ᱡᱟᱦᱟᱸ ᱴᱟᱭᱤᱢ ᱵᱟᱧᱪᱟᱣᱮᱱ ᱛᱟᱢᱟ, ᱚᱱᱟ ᱴᱟᱭᱤᱢ ᱨᱮ ᱟᱢ ᱟᱨᱦᱚᱸ ᱟᱢᱟᱜ ᱤᱢᱯᱚᱨᱴᱮᱱᱥ ᱠᱟᱹᱢᱤ ᱠᱚᱢ ᱠᱚᱨᱟᱣ ᱫᱟᱲᱮᱭᱟᱜᱼᱟ᱾ ᱢᱟ ᱮᱱᱠᱷᱟᱱ ᱱᱚᱣᱟ ᱵᱷᱤᱰᱤᱭᱳ ᱚᱠᱚᱭ ᱚᱠᱟ ᱞᱮᱠᱟ ᱯᱮ ᱵᱩᱡᱽ ᱠᱮᱫᱟ, ᱢᱮᱱᱫᱚ ᱠᱟᱹᱣᱰᱤ ᱤᱫᱤ ᱠᱟᱛᱮ ᱚᱠᱚᱭᱟᱜ ᱚᱠᱟ ᱞᱮᱠᱟ ᱩᱭᱦᱟᱹᱨ ᱵᱷᱟᱵᱽᱱᱟ ᱛᱟᱯᱮ, ᱞᱟᱛᱟᱨ ᱨᱮ ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱟᱨ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ, ᱥᱮᱭᱟᱨ, ᱠᱚᱢᱮᱱᱴ ᱫᱚ ᱟᱞᱚᱯᱮ ᱦᱤᱲᱤᱧ ᱛᱟᱵᱚᱱᱟ᱾